ᱮᱞᱟᱝ ᱨᱮᱢ ᱦᱮᱡ ᱮᱱ ᱫᱚ᱾ ᱤᱭᱟᱹ, ᱪᱮᱫ ᱠᱟᱛᱮᱢ ᱥᱟᱵ ᱮᱫᱟ? ᱩᱞᱴᱟᱹ ᱯᱟᱞᱴᱟ ᱥᱮ ᱪᱮᱫ? ᱡᱚᱦᱟᱨ ᱜᱮ ᱥᱟᱱᱟᱢ ᱠᱚᱜᱮ, ᱥᱟᱶᱛᱟ ᱟᱞᱮ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱯᱮ ᱪᱮᱫ ᱞᱮᱠᱟ ᱢᱮᱱᱟᱜ ᱯᱮᱭᱟ? ᱟᱥᱟᱭ ᱱᱟᱯᱟᱭ ᱜᱮ ᱢᱮᱱᱟᱜ ᱯᱮᱭᱟ, ᱦᱮᱸ ᱥᱮ? ᱟᱨ ᱤᱧ ᱦᱚᱸ ᱢᱚᱴᱟᱢᱩᱴᱤ ᱱᱟᱯᱟᱭ ᱫᱚ ᱢᱮᱱᱟᱜ ᱠᱟᱫᱤᱧᱟ᱾ ᱟᱨ ᱛᱮᱦᱮᱧ ᱱᱚᱜᱼᱚᱭ ᱥᱮᱛᱟᱜ ᱥᱮᱛᱟᱜ ᱵᱞᱚᱜ ᱥᱩᱨᱩ ᱦᱩᱭᱩᱜ ᱠᱟᱱᱟ, ᱦᱮᱸ ᱥᱮ? ᱟᱨ ᱱᱚᱜᱼᱚᱭ ᱥᱮᱛᱟᱜ ᱵᱮᱲᱟ ᱪᱟ ᱧᱩ ᱦᱩᱭᱩᱜ ᱠᱟᱱᱟ᱾ ᱟᱨ ᱟᱞᱮ ᱥᱮᱫ ᱢᱟ ᱫᱷᱩᱢ ᱠᱷᱩᱢ ᱯᱩᱨᱟᱹ ᱦᱳᱲᱳ ᱤᱨ ᱪᱟᱞᱟᱣ ᱞᱟᱜᱟᱣ ᱠᱟᱱᱟ᱾ ᱟᱨ ᱟᱯᱮ ᱥᱮᱫ ᱯᱮ ᱤᱨ ᱫᱟ ᱥᱮ ᱵᱟᱝ ᱦᱟᱸᱜ, ᱦᱮᱸ ᱥᱮ? ᱟᱞᱮ ᱫᱚ ᱢᱚᱴᱟᱢᱩᱴᱤ ᱞᱮ ᱤᱨ ᱯᱩᱨᱟᱹᱣ ᱜᱚᱫ ᱠᱟᱫᱟ, ᱦᱳᱲᱳ ᱤᱨ ᱫᱚ ᱦᱩᱭ ᱠᱟᱱᱟ᱾ ᱛᱮᱦᱮᱧ ᱫᱚ ᱢᱚᱴᱟᱢᱩᱴᱤ ᱢᱚᱱᱮ ᱦᱩᱭᱩᱜ ᱠᱟᱱᱟ ᱡᱮ ᱛᱚᱞ ᱪᱟᱞᱟᱣ ᱦᱩᱭᱩᱜᱼᱟ᱾ ᱟᱨ ᱱᱟᱛᱮ ᱦᱩᱰᱤᱧ ᱵᱟᱵᱟ ᱦᱤᱡᱩᱜ ᱠᱟᱱᱟ᱾ ᱵᱟᱵᱟ ᱜᱚ, ᱟᱢ ᱢᱟᱢ ᱠᱟᱫᱟᱢ ᱥᱮ ᱱᱟ? ᱢᱟᱢ ᱠᱟᱫᱟᱢ? ᱦᱩᱰᱤᱧ ᱵᱟᱵᱟ ᱥᱮᱛᱟᱜ ᱥᱮᱛᱟᱜ ᱢᱟᱢ ᱠᱟᱫᱟᱭ ᱠᱷᱟᱹᱡᱟᱹᱲᱤ ᱟᱨ ᱠᱟᱠᱟᱜ ᱢᱟᱢ ᱠᱟᱫᱟ ᱢᱤᱫ ᱥᱟᱝᱛᱮ, ᱥᱮ? ᱦᱚᱸ ᱥᱚᱱᱟ ᱜᱚ᱾ ᱵᱟᱵᱟ ᱜᱚ, ᱤᱧ ᱠᱤᱢᱤ ᱛᱮ ᱪᱟᱞᱟᱜ ᱟᱹᱧ, ᱟᱢ ᱛᱟᱦᱮᱱ ᱢᱮ ᱚᱲᱟᱜ ᱨᱮ, ᱦᱮᱸ? ᱟᱨ ᱥᱮᱛᱟᱜ ᱥᱮᱛᱟᱜ ᱜᱮ ᱪᱟᱞᱟᱣ ᱦᱩᱭᱩᱜ ᱞᱟᱹᱜᱤᱫ ᱵᱟᱹᱫᱽ ᱥᱮᱫ ᱦᱟᱸᱜ, ᱦᱮᱸ ᱥᱮ? ᱟᱨ ᱵᱟᱝᱠᱷᱟᱱ ᱫᱚ ᱱᱤᱛᱚᱜ ᱮᱢᱚᱱ ᱡᱟᱨᱟᱞ ᱡᱟᱨᱟᱞ ᱥᱤᱛᱩᱝ ᱫᱚ ᱟᱹᱰᱤ ᱠᱮᱴᱮᱡ ᱜᱮ ᱥᱤᱛᱩᱝ ᱵᱩᱡᱷᱟᱹᱜ ᱠᱟᱱᱟ, ᱥᱚᱡᱽᱡᱚ ᱵᱟᱝ ᱜᱟᱱᱚᱜᱼᱟ᱾ 12ᱴᱟ ᱯᱚᱨᱡᱚᱱᱛᱚ ᱫᱚ ᱵᱟᱝ ᱛᱟᱦᱮᱸ ᱜᱟᱱᱚᱜᱼᱟ, ᱡᱟᱜᱮ 10ᱴᱟ ᱱᱤᱛᱚᱜ ᱵᱟᱡᱟᱣ ᱮᱱᱟ ᱢᱚᱱᱮ ᱦᱚᱭ᱾ ᱪᱚᱞᱚ ᱢᱟᱲᱟᱝ ᱥᱮᱫ ᱵᱚᱱ ᱪᱟᱞᱟᱣ ᱞᱮᱱ ᱜᱮ᱾ ᱢᱟᱢᱩ ᱱᱚᱛᱮ ᱨᱮ ᱱᱟᱥᱛᱟᱜ ᱠᱟᱱᱟᱭ, ᱩᱱᱤ ᱦᱚᱸ ᱪᱟ ᱱᱟᱥᱛᱟᱜ ᱠᱟᱱᱟᱭ, ᱠᱷᱟᱹᱡᱟᱹᱲᱤ ᱟᱨ ᱪᱟ ᱱᱟᱥᱛᱟᱜ ᱠᱟᱱᱟᱭ᱾ ᱟᱨ ᱱᱚᱛᱮ ᱨᱮᱫᱚ ᱤᱧ ᱟᱭᱳ ᱢᱮᱱᱟᱜ ᱟᱠᱟᱫᱮᱭᱟ᱾ ᱵᱟᱨᱥᱤᱧ ᱜᱟᱱ ᱦᱚᱭᱛᱳ ᱵᱟᱝ ᱵᱮᱱᱟᱣ ᱦᱩᱭ ᱠᱟᱱᱟ ᱵᱞᱚᱜ, ᱟᱫᱚ ᱛᱮᱦᱮᱧ ᱠᱷᱚᱱ ᱫᱚ ᱦᱟᱸᱜ ᱠᱟᱹᱴᱤᱡ ᱠᱟᱹᱢᱤ ᱵᱷᱮᱡᱟ ᱨᱮᱵᱚᱱ ᱛᱟᱦᱮᱸ ᱠᱟᱱᱟ ᱛᱚ ᱟᱹᱰᱤ ᱡᱳᱨ ᱜᱮ, ᱦᱮᱸ ᱥᱮ, ᱚᱱᱟ ᱠᱷᱟᱹᱛᱤᱨ ᱵᱟᱵᱚᱱ ᱵᱮᱱᱟᱣ ᱫᱟᱲᱮ ᱠᱟᱣᱫᱟ᱾ ᱟᱨ ᱦᱚᱸᱜᱼᱚ ᱱᱟ ᱫᱷᱟᱨᱮ ᱠᱚᱞᱮ ᱟᱹᱰᱤ ᱪᱮᱦᱨᱟ ᱞᱮ ᱠᱟᱞᱟᱨ ᱞᱮᱫᱟ, ᱦᱮᱸ ᱥᱮ᱾ ᱟᱨ ᱱᱚᱜᱼᱚᱭ ᱱᱚᱜᱼᱚ ᱱᱚᱝᱠᱟ ᱯᱩᱪᱷᱟᱹᱣ ᱯᱩᱪᱷᱟᱹᱣ ᱜᱚᱫ ᱠᱟᱱᱟ, ᱵᱟᱠᱷᱟᱱ ᱫᱚ ᱟᱹᱰᱤ ᱪᱮᱦᱨᱟ ᱧᱮᱞᱚᱜ ᱛᱟᱦᱮᱱᱟ᱾ ᱱᱚᱣᱟ ᱫᱚᱯᱮ ᱧᱮᱞᱮᱫ ᱜᱮᱭᱟ ᱛᱚ, ᱱᱚᱣᱟ ᱫᱚ ᱪᱮᱫ ᱫᱟᱨᱮ ᱠᱟᱱᱟ? ᱢᱟᱲᱟᱝ ᱛᱮ ᱵᱞᱚᱜ ᱯᱮ ᱧᱮᱞ ᱟᱠᱟᱫ ᱜᱮᱭᱟ, ᱱᱚᱣᱟ ᱫᱚ ᱨᱤᱴᱷᱟᱹ ᱫᱟᱨᱮ ᱠᱟᱱᱟ, ᱦᱮᱸ ᱥᱮ᱾ ᱵᱟᱵᱟ ᱜᱚ, ᱢᱟᱥᱮ ᱛᱤᱱᱟᱹᱜ ᱮᱢ ᱦᱟᱛᱟᱣ ᱠᱟᱫᱟ? ᱤ ᱵᱟᱵᱟ, ᱛᱤᱱᱟᱹᱜ ᱵᱤᱥᱠᱩᱴ ᱛᱟᱢ? ᱞᱟᱹᱭ ᱟᱠᱚ ᱢᱮᱥᱮ ᱢᱟᱥᱮ᱾ 9 5? 1 2 9 5᱾ 1 2 9 5᱾ ᱞᱮᱠᱷᱟ ᱠᱟᱛᱮ ᱡᱚᱢᱟᱭ᱾ ᱡᱩᱫᱤ 9 5 ᱵᱟᱝ ᱦᱩᱭᱩᱜ ᱛᱟᱭᱟ ᱥᱮ, ᱵᱟᱭ ᱡᱚᱢᱟ᱾ 9 5, ᱠᱚᱴᱷᱤᱱ ᱞᱮᱠᱷᱟ ᱛᱟᱢ ᱵᱟᱵᱟ ᱜᱚ᱾ ᱜᱩᱞᱩ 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 ᱪᱩᱱᱱᱟ, ᱜᱩᱞᱩ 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 ᱪᱩᱱᱱᱟ᱾ ᱱᱤᱛᱚᱜ ᱤᱧ ᱫᱟᱠᱟᱧ ᱡᱚᱢ ᱪᱷᱩᱴᱟᱹᱣ ᱠᱟᱱᱟ᱾ ᱛᱮᱦᱮᱧ ᱫᱚ ᱟᱹᱰᱤ ᱥᱯᱮᱥᱟᱞ ᱩᱛᱩ ᱛᱤᱧ, ᱵᱟᱲᱟᱭᱟᱯᱮ ᱥᱮ? ᱧᱮᱞ ᱯᱮ ᱪᱚᱞᱚ᱾ ᱞᱟᱹᱭᱟᱯᱮ ᱠᱟᱱ ᱛᱟᱦᱮᱱ ᱥᱮ ᱥᱯᱮᱥᱟᱞ ᱩᱛᱩ, ᱥᱯᱮᱥᱟᱞ ᱫᱚ ᱦᱩᱭᱩᱜ ᱠᱟᱱᱟ ᱚᱱᱟᱜᱮ, ᱱᱚᱜᱼᱚᱭ ᱟᱹᱞᱩ ᱨᱮ ᱥᱩᱱᱩᱢ ᱫᱩᱞ ᱦᱩᱭ ᱠᱟᱱᱟ, ᱟᱨ ᱱᱚᱜᱼᱚᱭ ᱢᱟᱹᱨᱤᱪ, ᱟᱨ ᱠᱮᱪᱟᱜ, ᱟᱨ ᱱᱚᱜᱼᱚᱭ ᱵᱩᱞᱩᱝ, ᱟᱨ ᱱᱚᱜᱼᱚᱭ ᱫᱟᱜ ᱢᱟᱹᱰᱤ ᱫᱟᱠᱟ, ᱟᱨ ᱱᱚᱣᱟ ᱡᱚᱢ ᱠᱟᱛᱮ ᱜᱮ ᱠᱟᱹᱢᱤ ᱪᱟᱞᱟᱣ ᱦᱩᱭᱩᱜᱼᱟ ᱱᱤᱛᱚᱜ ᱫᱚ᱾ ᱵᱟᱹᱵᱩ ᱜᱚ, ᱱᱚᱣᱟ ᱜᱮ ᱟᱵᱚᱱᱟᱜ ᱫᱚ ᱥᱯᱮᱥᱟᱞ ᱩᱛᱩ ᱥᱮ ᱥᱚᱱᱟ? ᱦᱚᱸ ᱜᱚ, ᱱᱚᱣᱟ ᱜᱮ ᱡᱚᱢ ᱠᱟᱛᱮ ᱠᱟᱹᱢᱤ ᱵᱚᱱ ᱪᱟᱞᱟᱜᱼᱟ ᱥᱚᱱᱟ, ᱦᱳᱭ᱾ ᱡᱚᱢ ᱦᱩᱭ ᱞᱮᱱ ᱜᱮ ᱛᱟᱦᱞᱮ᱾ ᱪᱮᱫ ᱮᱢ ᱞᱟᱹᱭᱫᱟ? ᱠᱟᱭᱨᱟᱢ ᱧᱟᱢ ᱠᱮᱫᱟ, ᱠᱟᱭᱨᱟ ᱥᱳᱱᱟ, ᱠᱟᱭᱨᱟ ᱵᱮᱞᱮ᱾ ᱵᱟᱢ ᱵᱟᱲᱟᱭᱟ ᱧᱩᱛᱩᱢ? ᱦᱩᱰᱤᱧ ᱵᱟᱵᱟ ᱠᱟᱭᱨᱟ ᱵᱮᱞᱮ ᱧᱟᱢ ᱠᱮᱫᱟ, ᱚᱱᱟ ᱵᱟᱭ ᱵᱟᱲᱟᱭᱟ᱾ ᱠᱤᱥᱟᱱ, ᱪᱮᱫ ᱮᱢ ᱧᱮᱞ ᱮᱫᱟ? ᱨᱟᱱ᱾ ᱚ, ᱟᱡ ᱵᱩᱭᱩᱣᱟᱜ ᱯᱨᱮᱥᱠᱨᱤᱯᱥᱚᱱ ᱠᱚ ᱧᱮᱞ ᱮᱫᱟ, ᱨᱟᱱ ᱠᱚ, ᱨᱟᱱ ᱠᱷᱟᱯ ᱠᱚ᱾ ᱱᱚᱜᱼᱚᱭ ᱛᱮᱦᱮᱧ ᱜᱮᱢ ᱪᱟᱞᱟᱜᱼᱟ ᱟᱭᱳ? ᱦᱳᱭ᱾ ᱦᱮᱸ᱾ ᱛᱮᱦᱮᱧ ᱜᱤᱧ ᱪᱟᱞᱟᱜᱼᱟ, ᱛᱮᱦᱮᱧ ᱜᱮ ᱥᱚᱱᱤᱵᱟᱨ᱾ ᱚ, ᱢᱟᱲᱟᱝ ᱛᱮᱯᱮ ᱧᱮᱞ ᱞᱮᱜᱼᱟ ᱛᱚ, ᱤᱧ ᱟᱭᱳ ᱫᱚ ᱡᱟᱦᱟᱸ ᱚᱠᱟᱨᱮᱱᱟᱜ ᱨᱟᱱᱮ ᱡᱚᱢ ᱮᱫᱟ ᱵᱟᱲᱟᱭ ᱜᱮᱭᱟ ᱯᱮ, ᱦᱮᱸ ᱥᱮ? ᱚᱸᱰᱮᱱᱟᱜ ᱜᱮ ᱡᱚᱢ ᱮᱫᱟᱭ ᱦᱟᱸᱜ᱾ ᱟᱨ ᱛᱮᱦᱮᱧ ᱚᱸᱰᱮ ᱜᱮ ᱪᱮᱠᱟᱯᱚᱜ ᱪᱟᱞᱟᱜ ᱞᱟᱹᱜᱤᱫ᱾ ᱟᱨ ᱱᱩᱭ ᱠᱤᱥᱟᱱ ᱪᱟᱞᱟᱜ ᱞᱟᱹᱜᱤᱫ ᱢᱚᱱᱮ ᱦᱚᱭ᱾ ᱤᱫᱤᱭᱮᱭᱟᱢ ᱵᱩᱭᱩ? ᱦᱳᱭ᱾ ᱦᱮᱸ᱾ ᱱᱚᱰᱮ ᱫᱚ ᱠᱷᱤᱞᱟᱹ ᱵᱮᱱᱟᱜ ᱠᱟᱱᱟ, ᱢᱟᱢᱩ ᱵᱮᱱᱟᱣ ᱪᱷᱩᱴᱟᱹᱣ ᱠᱟᱱᱟ᱾ ᱱᱚᱜᱼᱚᱭ ᱢᱟᱱᱮ ᱠᱷᱩᱱᱴᱤ, ᱟᱞᱮ ᱫᱚ ᱠᱷᱩᱱᱴᱤ ᱜᱮᱞᱮ ᱞᱟᱹᱭᱟ, ᱦᱮᱸ ᱥᱮ? ᱱᱚᱜᱼᱚᱭ ᱠᱷᱩᱱᱴᱤ᱾ ᱟᱨ ᱱᱚᱛᱮ ᱨᱮ ᱵᱮᱱᱟᱣ ᱪᱟᱞᱟᱜ ᱠᱟᱱᱟ, ᱟᱨ ᱵᱟᱨᱭᱟ ᱯᱚᱱᱭᱟ ᱢᱮᱱᱟᱜ ᱠᱚᱣᱟ ᱛᱚ, ᱟᱫᱚ ᱚᱱᱛᱮ ᱜᱮᱞᱤᱧ ᱤᱫᱤ ᱛᱚᱨᱟ ᱠᱚᱣᱟ᱾ ᱱᱚᱛᱮ ᱨᱮ ᱜᱟᱹᱰᱤ ᱛᱮᱠᱚ ᱤᱨ ᱦᱚᱪᱚ ᱠᱟᱫᱟ ᱛᱚ, ᱟᱫᱚ ᱚᱱᱟ ᱫᱚᱢᱮ ᱜᱷᱟᱥ ᱢᱮᱱᱟᱜ ᱠᱟᱫᱟ, ᱚᱸᱰᱮ ᱜᱮ ᱤᱫᱤ ᱠᱚ ᱦᱩᱭᱩᱜᱼᱟ, ᱛᱟᱦᱚᱞᱮ ᱠᱚ ᱡᱚᱢ ᱵᱤᱜᱼᱟ ᱠᱤᱪᱷᱩ, ᱦᱮᱸ ᱥᱮ? ᱱᱚᱣᱟ ᱠᱚᱨᱮ ᱫᱚ ᱯᱩᱴᱩᱨ ᱪᱟᱵᱟ ᱟᱠᱟᱱᱟ, ᱟᱫᱚ ᱵᱟᱭ ᱫᱟᱜ ᱟᱠᱟᱫᱼᱟ ᱥᱮ᱾ ᱮ, ᱛᱷᱟᱹᱲᱤ ᱟᱞᱚᱢ ᱛᱩᱧᱟᱭᱟ, ᱚᱠᱟ ᱥᱮᱫ ᱮᱢ ᱛᱩᱧ ᱫᱟ? ᱚᱸᱰᱮ ᱫᱚ ᱚᱠᱟᱨᱮᱢ ᱛᱩᱧᱟ? ᱚᱱᱛᱮ ᱫᱚ ᱟᱞᱚᱢ ᱛᱩᱧᱟ, ᱱᱚᱸᱰᱮ ᱫᱚ ᱡᱩᱫᱤ ᱯᱷᱮᱨᱥᱟᱝᱚᱜ ᱛᱟᱢᱟ, ᱦᱟᱱᱮ ᱵᱩᱭᱩ ᱥᱮᱫ ᱦᱟᱱᱛᱮ ᱜᱮ ᱪᱟᱞᱟᱜ, ᱦᱟᱱᱮ ᱦᱟᱱᱛᱮ ᱪᱟᱞᱟᱣ ᱴᱷᱤᱠᱚᱜᱼᱟ᱾ ᱱᱚᱸᱰᱮ ᱟᱞᱚᱢ ᱛᱩᱧᱟ, ᱮᱴᱟᱜ ᱥᱮᱫ ᱨᱮ ᱛᱩᱧ ᱢᱮ, ᱦᱟᱱᱮ ᱯᱷᱟᱸᱠ ᱥᱮᱫ ᱨᱮ, ᱰᱟᱹᱦᱤ ᱥᱮᱫ ᱨᱮ᱾ ᱪᱚᱞᱚ, ᱛᱮᱦᱮᱧ ᱫᱚ ᱵᱮᱥ ᱪᱮᱦᱨᱟ ᱯᱮ ᱡᱚᱢᱟ ᱪᱚ, ᱟᱹᱰᱤ ᱫᱟᱢᱤ ᱫᱟᱢᱤ ᱜᱷᱟᱥ ᱦᱟᱸᱜ᱾ ᱱᱚᱝᱠᱟ ᱛᱮᱞᱤᱧ ᱤᱫᱤ ᱠᱚᱣᱟ, ᱱᱚᱝᱠᱟ ᱛᱮ᱾ ᱜᱟᱛᱮ ᱠᱚ, ᱱᱚᱜᱼᱚᱭ ᱛᱟᱲᱟᱢ ᱦᱩᱭ ᱠᱟᱱᱟ, ᱱᱤᱛᱚᱜ ᱰᱟᱝᱨᱤ ᱠᱚ ᱤᱫᱤ ᱦᱩᱭᱩᱜ ᱠᱟᱱᱟ, ᱦᱮᱸ ᱥᱮ᱾ ᱟᱨ ᱩᱱᱠᱩ ᱟᱡ ᱴᱷᱮᱱ ᱠᱚ ᱦᱚᱨᱮ ᱞᱤᱧ ᱤᱫᱤᱭᱮᱫ ᱯᱮᱭᱟ, ᱴᱷᱤᱠ ᱜᱮᱭᱟ᱾ ᱜᱟᱛᱮ ᱠᱚ ᱪᱮᱫᱠᱟ ᱠᱚ ᱫᱟᱹᱲ ᱠᱟᱫᱟ, ᱢᱟᱥᱮ, ᱢᱟᱥᱮ, ᱢᱟᱥᱮ᱾ ᱱᱚᱣᱟ ᱠᱚᱨᱮ ᱯᱩᱴᱩᱨ ᱠᱷᱟᱹᱛᱤᱨ ᱤᱫᱤ ᱦᱩᱭᱩᱜ ᱠᱟᱱᱟ ᱜᱷᱟᱥ ᱴᱷᱮᱱ, ᱟᱨ ᱱᱩᱠᱩ ᱪᱷᱟᱸᱫᱟᱧ ᱠᱟᱱᱟ ᱠᱚ᱾ ᱪᱮᱫ ᱵᱷᱟᱜᱮ ᱵᱷᱟᱜᱮ ᱛᱮᱢ ᱤᱫᱤ ᱠᱚᱣᱟ, ᱵᱷᱟᱜᱮ ᱵᱟᱠᱚ ᱪᱟᱞᱟᱜᱼᱟ᱾ ᱥᱮ ᱱᱚᱣᱟ ᱜᱟᱹᱰᱤ ᱛᱮᱠᱚ ᱤᱨ ᱦᱚᱪᱚ ᱠᱟᱫᱟ ᱱᱚᱣᱟ ᱠᱚᱨᱮ ᱫᱚ, ᱟᱫᱚ ᱱᱚᱣᱟ ᱠᱚᱨᱮ ᱜᱷᱟᱥ ᱢᱮᱱᱟᱜ ᱟᱠᱟᱫᱼᱟ ᱛᱚ ᱡᱟᱹᱥᱛᱤ ᱧᱚᱜ ᱜᱮ, ᱚᱱᱟ ᱠᱷᱟᱹᱛᱤᱨ ᱱᱚᱣᱟ ᱛᱮᱨᱮ ᱜᱟᱹᱭ ᱞᱤᱧ ᱟᱹᱜᱩ ᱛᱚᱨᱟ ᱠᱮᱫ ᱠᱚᱣᱟ ᱢᱟᱢᱩ ᱛᱟᱹᱞᱤᱧ, ᱟᱫᱚ ᱱᱚᱣᱟ ᱠᱚᱨᱮ ᱜᱮᱞᱤᱧ ᱪᱷᱩᱲᱭᱟᱹᱣ ᱟᱠᱟᱫ ᱠᱚᱣᱟ ᱦᱟᱸᱜ᱾ ᱟᱨ ᱱᱩᱠᱩ ᱜᱟᱹᱭ ᱪᱮᱫ ᱵᱮᱥᱤ ᱧᱚᱜ ᱜᱷᱟᱥᱮᱢ ᱡᱚᱢ ᱦᱚᱪᱚ ᱠᱚᱣᱟ, ᱫᱚᱢᱮ ᱠᱚ ᱯᱤᱰᱜᱟᱹᱜᱼᱟ᱾ ᱠᱤ ᱡᱟᱹᱱᱤ ᱟᱞᱮ ᱨᱮᱱ ᱜᱮ ᱯᱟᱞᱮᱫ ᱠᱚ ᱯᱤᱰᱜᱟᱹᱜᱼᱟ ᱯᱟᱞᱮᱫ, ᱚᱠᱚᱭ ᱵᱟᱲᱟᱭ᱾ ᱱᱚᱜᱼᱚ ᱱᱚᱸᱰᱮ ᱜᱮ ᱛᱚᱞ ᱦᱩᱭᱩᱜ ᱞᱟᱹᱜᱤᱫ, ᱦᱮᱸ ᱥᱮ, ᱱᱚᱛᱮ ᱨᱮ ᱛᱚᱞ ᱪᱟᱞᱟᱜ ᱠᱟᱱᱟ, ᱟᱨ ᱱᱚᱸᱰᱮ ᱜᱮᱞᱮ ᱛᱚᱞ ᱞᱟᱹᱜᱤᱫ ᱟᱹᱞᱤᱧ᱾ ᱟᱨ ᱱᱚᱜᱼᱚ ᱱᱟ ᱠᱚ ᱯᱩᱨᱟᱹᱴᱟᱜ ᱵᱟᱹᱫᱽ ᱜᱮᱞᱮ ᱤᱨ ᱪᱟᱵᱟ ᱦᱩᱭ ᱠᱟᱱᱟ, ᱛᱚᱞ ᱜᱮ ᱵᱟᱹᱠᱤ ᱢᱮᱱᱟᱜᱼᱟ ᱛᱚ, ᱚᱱᱟ ᱛᱚᱞ ᱜᱮ ᱦᱮᱡ ᱦᱩᱭ ᱠᱟᱱᱟ, ᱦᱮᱸ ᱥᱮ᱾ ᱟᱨ ᱱᱚᱣᱟ ᱠᱚᱨᱮ ᱦᱚᱸ ᱜᱷᱟᱥ ᱢᱮᱱᱟᱜ ᱟᱠᱟᱫ ᱜᱮᱭᱟ, ᱱᱚᱣᱟ ᱠᱚᱨᱮ ᱦᱚᱸ ᱵᱚᱱ ᱩᱪᱟᱹᱲ ᱟᱠᱚᱣᱟ, ᱦᱮᱸ ᱥᱮ᱾ ᱟᱨ ᱱᱚᱣᱟ ᱫᱟᱜ ᱟᱹᱜᱩ ᱦᱩᱭ ᱠᱟᱱᱟ ᱛᱚ ᱱᱚᱣᱟ ᱡᱷᱚᱞᱟ ᱛᱮ, ᱟᱫᱚ ᱱᱚᱸᱰᱮ ᱫᱚ ᱠᱤᱪᱷᱩᱴᱟ ᱩᱢᱩᱞ ᱫᱷᱟᱨᱟ ᱜᱮᱭᱟ, ᱱᱚᱸᱰᱮ ᱜᱮᱵᱚᱱ ᱫᱚᱦᱚ ᱠᱟᱜᱼᱟ, ᱫᱚᱦᱚ ᱠᱟᱜ ᱦᱩᱭ ᱞᱮᱱ ᱜᱮ, ᱦᱮᱸ ᱥᱮ᱾ ᱵᱮᱥ ᱪᱮᱦᱨᱟ ᱱᱤᱭᱟᱹ ᱫᱷᱟᱣ ᱫᱚ ᱵᱟᱝ ᱦᱩᱭ ᱠᱟᱱᱟ, ᱱᱚᱜᱼᱚᱭ ᱠᱷᱟᱹᱞᱤ ᱜᱚᱡ ᱜᱮᱞᱮ ᱯᱮ ᱧᱮᱞ ᱞᱮᱠᱷᱟᱱ ᱯᱮ, ᱠᱷᱟᱹᱞᱤ ᱜᱚᱡ ᱜᱮᱞᱮ, ᱜᱚᱡ ᱜᱮᱞᱮ ᱜᱮ ᱵᱮᱥᱤᱨ ᱵᱷᱟᱜᱽ, ᱱᱚᱜᱼᱚᱭ ᱠᱷᱟᱹᱞᱤ ᱯᱩᱸᱰ ᱜᱮ ᱧᱮᱞᱚᱜ ᱠᱟᱱᱟ, ᱱᱚᱜᱼᱚᱭ ᱱᱚᱝᱠᱟ᱾ ᱵᱟᱹᱦᱩ ᱫᱚ ᱦᱟᱸᱜ ᱞᱟᱦᱟ ᱟᱠᱟᱱᱟᱭ ᱦᱟᱸᱜ᱾ ᱦᱳᱭ, ᱦᱚᱸᱜᱼᱚ ᱱᱚᱰᱮ ᱵᱟᱹᱫᱽ ᱜᱮ ᱠᱷᱚᱲ ᱛᱚᱞ ᱪᱟᱞᱟᱜ ᱠᱟᱱᱟ᱾ ᱛᱚᱞ ᱪᱟᱵᱟ ᱠᱮᱫᱟᱢ ᱥᱮ ᱟᱹᱣᱨᱤᱭᱟ? ᱮᱠᱷᱚᱱ ᱟᱹᱣᱨᱤᱭᱟ? ᱟᱨ ᱱᱚᱛᱮ ᱨᱮ ᱰᱟᱝᱨᱤ ᱞᱮ ᱟᱹᱜᱩ ᱠᱟᱜ ᱠᱚᱣᱟ, ᱮᱭ ᱠᱟᱨᱚᱱ ᱛᱮ ᱦᱚᱸᱜᱼᱚ ᱱᱚᱝᱠᱟ ᱜᱷᱟᱥ ᱵᱮᱥᱤ ᱢᱮᱱᱟᱜᱼᱟ ᱛᱚ, ᱮᱭ ᱠᱟᱨᱚᱱ ᱛᱮ ᱚᱱᱟ ᱜᱷᱟᱥ ᱯᱮ ᱧᱮᱞᱮᱫ ᱜᱮᱭᱟ ᱛᱚ᱾ ᱮᱱᱟᱝ ᱨᱮᱢ ᱦᱮᱡ ᱮᱱ ᱫᱚ? ᱢᱟᱥᱮ ᱢᱟᱥᱮ, ᱪᱮᱫᱠᱟᱢ ᱛᱚᱞ ᱮᱫᱟ? ᱪᱮᱫᱠᱟᱢ ᱥᱟᱵ ᱮᱫᱟ? ᱱᱚᱣᱟ ᱫᱚ ᱤᱭᱟᱹ ᱠᱟᱱᱟ ᱦᱩᱲᱩ᱾ ᱳ ᱵᱟᱯᱩᱨᱮ, ᱛᱚᱞ ᱦᱚᱸ ᱵᱟᱢ ᱵᱟᱲᱟᱭᱟ ᱢᱚᱱᱮ ᱦᱚᱭ ᱥᱮ ᱪᱮᱫ? ᱤᱭᱟᱹ, ᱪᱮᱫ ᱠᱟᱛᱮᱢ ᱥᱟᱵ ᱮᱫᱟ? ᱩᱞᱴᱟᱹ ᱯᱟᱞᱴᱟ ᱥᱮ ᱪᱮᱫ? ᱚᱱᱠᱟ ᱜᱮᱠᱚ ᱛᱚᱞᱟ᱾ ᱦᱮᱸ? ᱚᱱᱠᱟ ᱜᱮ? ᱡᱟᱦᱟᱸ ᱥᱮᱫ ᱛᱮᱜᱮ ᱛᱚᱞ ᱜᱟᱱ ᱞᱮᱱᱠᱷᱟᱱ ᱜᱮ ᱠᱟᱛᱷᱟ ᱥᱮ ᱪᱮᱫ? ᱦᱮᱸ, ᱦᱮᱸ᱾ ᱟᱫᱚ ᱱᱚᱣᱟ ᱫᱚ ᱟᱢᱮᱢ ᱫᱚᱦᱚ ᱠᱟᱫᱟ ᱡᱟᱹᱱᱤᱡ ᱟᱹᱰᱤ᱾ ᱤᱧᱤᱧ ᱫᱚᱦᱚ ᱠᱟᱫᱟ᱾ ᱟᱫᱚ ᱦᱚᱸᱜᱼᱚ ᱱᱚᱝᱠᱟ ᱛᱚᱞ ᱵᱟᱲᱟ ᱦᱩᱭᱩᱜ ᱠᱟᱱᱟ, ᱦᱮᱸ ᱥᱮ᱾ ᱟᱫᱚ ᱤᱧ ᱦᱚᱸ ᱩᱞᱴᱟᱹ ᱯᱟᱞᱴᱟ ᱜᱤᱧ ᱛᱚᱞᱟ᱾ ᱚᱱᱟ ᱫᱷᱟᱨᱮ ᱫᱚ ᱦᱟᱸᱜ ᱡᱟᱸᱜᱮ ᱦᱩᱭ ᱠᱟᱱᱟ ᱦᱚᱞᱟᱱᱚᱜ, ᱦᱮᱸ ᱥᱮ᱾ ᱪᱚᱞᱚ ᱠᱟᱹᱴᱤᱡ ᱵᱚᱱ ᱠᱟᱹᱢᱤ ᱞᱮᱜᱮ, ᱦᱮᱸ ᱥᱮ᱾ ᱠᱟᱹᱢᱤ ᱛᱟᱞᱟ ᱛᱮᱜᱮ ᱵᱞᱚᱜ ᱵᱮᱱᱟᱣ ᱦᱩᱭᱩᱜ ᱠᱟᱱᱟ ᱦᱟᱸᱜ, ᱟᱹᱰᱤ ᱠᱚᱥᱴᱚ ᱢᱚᱥᱴᱚ ᱛᱮ, ᱠᱤᱪᱷᱩ ᱴᱟᱭᱤᱢ ᱩᱰᱩᱝ ᱠᱟᱛᱮ, ᱦᱮᱸ ᱥᱮ᱾ ᱟᱨ ᱟᱯᱮ ᱠᱚᱣᱟᱜ ᱥᱟᱯᱳᱨᱴ ᱱᱤᱥᱪᱳᱭ ᱮᱢᱚᱜ ᱛᱟᱵᱚᱱ ᱯᱮ ᱥᱟᱱᱟᱢ ᱠᱚᱜᱮ, ᱦᱮᱸ ᱥᱮ᱾ ᱪᱚᱞᱚ᱾ ᱜᱟᱛᱮ ᱠᱚᱯᱮ ᱧᱮᱞ ᱮᱫᱟ, ᱱᱤᱛᱚᱜ ᱠᱚᱢᱯᱤᱴᱤᱥᱚᱱ ᱯᱩᱨᱟᱹ ᱪᱟᱞᱟᱜ ᱠᱟᱱ ᱛᱟᱞᱮᱭᱟ, ᱟᱞᱮ ᱠᱷᱚᱲ ᱛᱚᱞ, ᱢᱟᱢᱩ, ᱤᱧ ᱟᱨ ᱵᱟᱹᱦᱩ᱾ ᱟᱨ ᱱᱚᱰᱮ ᱯᱮ ᱧᱮᱞᱮᱫ ᱜᱮᱭᱟ ᱛᱚ ᱚᱠᱚᱭ, ᱟᱨ ᱱᱚᱜᱼᱚᱭ ᱛᱚᱞ ᱠᱚᱫᱚᱞᱮ ᱪᱟᱵᱟ ᱟᱠᱟᱫᱟ ᱱᱤᱛᱚᱜ, ᱟᱨ ᱱᱤᱛᱚᱜ ᱫᱩᱲᱩᱵ ᱵᱟᱲᱟ ᱦᱩᱭ ᱟᱠᱟᱱᱟ, ᱟᱨ ᱠᱚᱴᱷᱤᱱ ᱜᱮ ᱥᱤᱛᱩᱝ ᱜᱚᱨᱚᱢ ᱵᱩᱡᱷᱟᱹᱜ ᱠᱟᱱᱟ᱾ ᱚᱱᱛᱮ ᱨᱮ ᱢᱟᱢᱩ ᱫᱩᱲᱩᱵ ᱟᱠᱟᱱᱟᱭ᱾ ᱱᱤᱛᱚᱜ ᱜᱮᱢ ᱡᱚᱨᱚᱭᱟ, ᱦᱮᱸ ᱥᱮ? ᱵᱮᱨᱮᱞ ᱜᱮ ᱫᱚ᱾ ᱵᱮᱨᱮᱞ ᱜᱮᱭᱟ? ᱦᱚᱸ᱾ ᱛᱟᱦᱞᱮ? ᱱᱤᱛᱚᱜ ᱫᱚ ᱡᱟᱣᱨᱟ ᱵᱟᱝ ᱜᱟᱱᱚᱜᱼᱟ᱾ ᱟᱨ ᱛᱟᱨᱟᱥᱤᱧ ᱵᱮᱲᱟ᱾ ᱟᱨ ᱠᱟᱹᱴᱤᱡ ᱤᱭᱟᱹ ᱰᱮᱯ ᱜᱮᱭᱟ ᱛᱚ, ᱟᱫᱚ ᱤᱧ ᱫᱚ ᱚᱱᱟ ᱠᱚᱫᱚ ᱵᱟᱹᱧ ᱵᱟᱲᱟᱭ ᱜᱮᱭᱟ᱾ ᱞᱟᱹᱭᱫᱟᱹᱧ ᱛᱚᱞ ᱯᱩᱨᱟᱹᱣ ᱠᱟᱱᱟ, ᱡᱟᱣᱨᱟ ᱦᱩᱭᱩᱜᱼᱟ ᱟᱨᱠᱤ᱾ ᱫᱮᱞᱟ ᱚᱲᱟᱜ ᱪᱟᱞᱟᱣ ᱦᱩᱭᱩᱜᱼᱟ, ᱟᱹᱰᱤ ᱜᱟᱱ ᱥᱤᱛᱩᱝ ᱠᱟᱱᱟ᱾ ᱟᱢ ᱫᱚ ᱚᱭᱩᱱ ᱠᱟᱱ ᱫᱚ, ᱨᱟᱵᱟᱝ ᱮᱫ ᱢᱮᱭᱟ ᱥᱮ ᱪᱮᱫ? ᱥᱤᱛᱩᱝ ᱠᱟᱱᱟ᱾ ᱥᱤᱛᱩᱝ ᱛᱮ ᱠᱚᱭᱚᱜ ᱮᱱᱟ᱾ ᱢᱟᱢᱩ ᱫᱚ ᱦᱟᱹᱱᱤ ᱛᱟᱭᱱᱚᱢ ᱨᱮ ᱢᱮᱱᱟᱜ ᱠᱟᱫᱮᱭᱟ, ᱦᱤᱡᱩᱜ ᱠᱟᱱᱟᱭ ᱦᱟᱸᱜ᱾ ᱦᱮᱸ ᱥᱮ, ᱤᱧ ᱢᱟᱲᱟᱝ ᱠᱟᱱᱟ ᱱᱚᱜᱼᱚᱭ᱾ ᱫᱟᱜ ᱛᱟᱞᱮ ᱵᱩᱴᱟᱹ ᱨᱮ, ᱦᱮᱸ ᱥᱮ᱾ ᱟᱨ ᱥᱤᱛᱩᱝ ᱫᱤᱱ ᱥᱮ ᱫᱟᱜ ᱫᱚ ᱟᱹᱜᱩ ᱫᱚᱨᱠᱟᱨ ᱜᱮ ᱠᱟᱱᱟ, ᱦᱮᱸ ᱥᱮ᱾ ᱟᱨ ᱦᱚᱸᱜᱼᱚ ᱱᱟ ᱠᱚᱨᱮ ᱡᱟ ᱠᱚ ᱦᱳᱲᱳ ᱠᱚ ᱤᱨ ᱠᱟᱫᱟ, ᱢᱟᱱᱮ ᱠᱚᱴᱷᱤᱱ ᱜᱚᱡ ᱜᱮᱞᱮ ᱛᱟᱦᱮᱸ ᱠᱟᱱᱟ, ᱛᱚᱵᱩ ᱠᱚ ᱤᱨ ᱦᱚᱪᱚ ᱠᱟᱫᱟ᱾ ᱢᱟᱱᱮ ᱤᱨ ᱨᱮᱱᱟᱜ ᱯᱚᱭᱥᱟ ᱦᱚᱸ ᱵᱟᱝ ᱦᱩᱭᱩᱜᱼᱟ᱾ ᱟᱫᱚ ᱦᱚᱭᱛᱳ ᱮᱠᱞᱟ ᱤᱫᱤ ᱦᱚᱲ ᱠᱷᱟᱹᱛᱤᱨ ᱜᱮᱠᱚ ᱤᱨ ᱦᱚᱪᱚ ᱠᱟᱫᱟ, ᱦᱮᱸ ᱥᱮ᱾ ᱤᱨ ᱨᱮᱱᱟᱜ ᱦᱚᱸ ᱠᱚᱥᱴᱚ ᱢᱮᱱᱟᱜ ᱠᱟᱫᱟ, ᱢᱟᱱᱮ ᱥᱟᱢᱵᱲᱟᱣ ᱢᱩᱥᱠᱤᱞ ᱵᱮᱯᱟᱨ ᱮᱠᱞᱟ ᱛᱚ, ᱦᱮᱸ ᱥᱮ᱾ ᱮᱭ ᱠᱟᱨᱚᱱ ᱛᱮ ᱟᱫᱚ ᱱᱤᱡᱮ ᱦᱚᱸ ᱤᱨ ᱦᱚᱪᱚ ᱦᱩᱭ ᱠᱚᱜᱼᱟ, ᱜᱟᱹᱰᱤ ᱫᱚᱠᱚ ᱟᱹᱜᱩ ᱞᱮᱫᱟ᱾ ᱟᱫᱚ ᱯᱩᱭᱥᱟᱹ ᱠᱚ ᱵᱟᱝ ᱠᱷᱟᱹᱛᱤᱨ, ᱟᱨ ᱱᱤᱡᱮᱨᱟᱜ ᱦᱚᱸ ᱛᱚ ᱫᱚᱢᱮ ᱜᱚᱡ ᱜᱮᱞᱮ ᱠᱟᱱᱟ᱾ ᱚᱱᱟ ᱜᱟᱹᱰᱤ ᱯᱚᱭᱥᱟ ᱜᱮ ᱡᱩᱫᱤ ᱵᱟᱝ ᱦᱩᱭᱩᱜᱼᱟ, ᱚᱱᱟᱛᱮ ᱥᱟᱨ ᱠᱚ ᱵᱤᱥ ᱠᱚ ᱢᱮᱱᱟᱜ ᱛᱟᱢᱟ, ᱦᱮᱸ ᱥᱮ, ᱚᱲᱟᱜ ᱠᱷᱚᱱ ᱜᱮ ᱮᱢ ᱦᱩᱭᱩᱜᱼᱟ᱾ ᱟᱨ ᱚᱲᱟᱜ ᱨᱮᱦᱚᱸ ᱛᱚ ᱯᱩᱭᱥᱟᱹ ᱵᱟᱹᱱᱩᱜᱼᱟ, ᱪᱮᱫ ᱮᱢ ᱮᱢᱟ? ᱮᱭ ᱠᱟᱨᱚᱱ ᱛᱮ ᱵᱟᱝ ᱤᱨ ᱦᱚᱪᱚ ᱦᱩᱭ ᱠᱟᱱᱟ᱾ ᱟᱫᱚ ᱦᱚᱲ ᱠᱚᱛᱮ ᱜᱮᱞᱮ ᱤᱨ ᱮᱫᱟ᱾ ᱟᱫᱚ ᱥᱤᱛᱩᱝ ᱢᱤᱛᱩᱝ ᱪᱮᱫ ᱮᱢ ᱪᱤᱠᱟᱹ ᱠᱟᱜᱼᱟ, ᱦᱮᱸ ᱥᱮ? ᱟᱨ ᱟᱢ ᱫᱚ ᱠᱷᱟᱹᱪᱤᱢ ᱤᱨ ᱜᱮᱭᱟ ᱛᱚ᱾ ᱢᱤᱫᱴᱮᱱ ᱫᱟᱫᱟ ᱦᱚᱲᱟᱜ ᱵᱟᱹᱫᱽ ᱠᱟᱱᱟ, ᱮᱠᱷᱚᱱᱳ ᱟᱹᱣᱨᱤ ᱵᱤᱞᱤᱜ ᱛᱟᱠᱚ᱾ ᱦᱚᱸᱜᱼᱚᱭ ᱧᱮᱞᱮᱫ ᱜᱮᱭᱟ ᱯᱮ ᱥᱮ, ᱜᱚᱡ ᱜᱮᱞᱮ ᱛᱚ ᱯᱮᱨᱮᱡ ᱟᱠᱟᱱᱟ᱾ ᱱᱚᱜᱼᱚ ᱱᱚᱝᱠᱟ ᱮᱠᱷᱚᱱᱳ ᱦᱟᱹᱞᱤ ᱜᱮᱭᱟ᱾ ᱦᱮᱸ ᱜᱟᱛᱮ ᱠᱚ, ᱛᱷᱩᱛᱤ ᱛᱷᱩᱛᱤ ᱛᱮ ᱰᱟᱦᱟᱨ ᱵᱚᱱ ᱥᱮᱴᱮᱨ ᱠᱮᱫᱟ, ᱯᱤᱪ ᱨᱟᱥᱛᱟ᱾ ᱦᱚᱸᱜᱼᱚᱭ ᱱᱚᱜᱼᱚ ᱱᱚᱛᱮ ᱵᱚᱱ ᱪᱟᱞᱟᱜᱼᱟ ᱦᱟᱸᱜ᱾ ᱱᱚᱜᱼᱚ ᱱᱚᱛᱮ᱾ ᱟᱨ ᱟᱞᱮ ᱥᱮᱫ ᱢᱟ ᱱᱤᱛᱚᱜ ᱛᱟᱞᱮ ᱵᱤᱞᱤ ᱜᱟᱫᱟᱨ ᱟᱠᱟᱱᱟ, ᱱᱤᱛᱚᱜ ᱫᱚ ᱡᱚᱢ ᱨᱮᱱᱟᱜ ᱴᱮᱥᱴ ᱢᱮᱱᱟᱜ ᱟᱠᱟᱫᱟ ᱥᱮ, ᱢᱤᱫ ᱫᱤᱱ ᱡᱚᱢ ᱦᱩᱭᱩᱜᱼᱟ ᱥᱮ᱾ ᱪᱮᱫ ᱠᱚ ᱛᱟᱲᱟᱢ ᱛᱟᱲᱟᱢ ᱛᱮᱵᱚᱱ ᱧᱮᱞ ᱮᱫᱟ, ᱦᱮᱸ ᱥᱮ᱾ ᱟᱨ ᱞᱟᱹᱭ ᱦᱩᱭᱩᱜ ᱠᱟᱱ ᱛᱟᱦᱮᱸ ᱥᱮ ᱛᱟᱞᱮ ᱫᱟᱨᱮ, ᱟᱞᱮ ᱥᱮᱫ ᱪᱮᱫᱠᱟ ᱛᱟᱞᱮ ᱫᱮᱡᱚᱜ ᱟᱠᱟᱱᱟ᱾ ᱟᱨ ᱧᱮᱞ ᱯᱮ ᱱᱚᱰᱮ ᱪᱮᱫᱠᱟ ᱛᱟᱞᱮ ᱫᱮᱡᱚᱜ ᱟᱠᱟᱱᱟ, ᱦᱮᱸ ᱥᱮ᱾ ᱟᱨ ᱢᱟᱢᱩ ᱛᱟᱹᱞᱤᱧ ᱢᱤᱫ ᱫᱷᱟᱣ ᱛᱟᱞᱮ ᱛᱤᱭᱳᱜ ᱞᱤᱧ ᱦᱤᱡᱩᱜᱼᱟ, ᱡᱚᱢ ᱟᱹᱜᱩ ᱦᱩᱭᱩᱜᱼᱟ᱾ ᱢᱟᱢᱩ, ᱛᱤᱭᱳᱜ ᱟᱞᱟᱝ ᱥᱮ ᱪᱮᱫ? ᱵᱤᱨᱟᱴ ᱜᱮ ᱡᱚ ᱟᱠᱟᱱ ᱫᱚ᱾ ᱟᱨ ᱯᱩᱨᱟᱹ ᱱᱚᱣᱟ ᱡᱟᱨᱟᱞ ᱡᱟᱨᱟᱞ ᱥᱤᱛᱩᱝ ᱨᱮ ᱠᱟᱹᱴᱤᱡ ᱡᱚᱢᱟᱜ ᱠᱷᱟᱱ ᱟᱹᱰᱤ ᱤᱱᱴᱟᱨᱮᱥᱴᱤᱝ ᱵᱩᱡᱷᱟᱹᱣ ᱠᱚᱜᱼᱟ, ᱦᱮᱸ ᱥᱮ᱾ ᱟᱨ ᱟᱞᱮᱭᱟᱜ ᱵᱟᱦᱟ ᱵᱟᱜᱟᱱ ᱯᱮ ᱧᱮᱞ ᱮᱫᱟ, ᱦᱟᱱᱮ ᱚᱱᱟ ᱫᱚ ᱟᱞᱮᱭᱟᱜ ᱯᱩᱠᱷᱨᱤ ᱠᱟᱱᱟ, ᱦᱮᱸ ᱥᱮ᱾ ᱚᱱᱟ ᱯᱩᱠᱷᱨᱤ ᱨᱮᱜᱮ ᱱᱚᱜᱼᱚᱭ ᱵᱟᱦᱟ ᱵᱟᱜᱟᱱ ᱧᱮᱞ ᱫᱟᱯᱮ ᱛᱚ, ᱛᱤᱱᱟᱹᱜ ᱪᱮᱦᱨᱟ ᱵᱟᱦᱟ ᱧᱮᱞᱚᱜ ᱠᱟᱱᱟ, ᱦᱮᱸ ᱥᱮ᱾ ᱟᱨ ᱞᱟᱹᱭ ᱢᱮ, ᱱᱚᱣᱟ ᱵᱟᱦᱟ ᱪᱮᱫᱠᱟ ᱧᱮᱞᱚᱜ ᱠᱟᱱ ᱛᱟᱵᱚᱱᱟ? ᱟᱹᱰᱤ ᱪᱮᱦᱨᱟ ᱜᱮ᱾ ᱦᱮᱸ? ᱟᱹᱰᱤ ᱪᱮᱦᱨᱟ ᱜᱮ᱾ ᱟᱹᱰᱤ ᱪᱮᱦᱨᱟ ᱜᱮ᱾ ᱤᱥ᱾ ᱞᱟᱞ ᱵᱟᱦᱟ᱾ ᱱᱚᱣᱟ ᱫᱚ ᱠᱨᱤᱥᱱᱚᱪᱩᱲᱟᱹ ᱫᱟᱨᱮ ᱠᱚ ᱢᱮᱛᱟᱜ ᱠᱟᱱᱟ, ᱠᱨᱤᱥᱱᱚᱪᱩᱲᱟᱹ᱾ ᱦᱳᱭ, ᱱᱤᱛᱚᱜ ᱜᱮ ᱚᱲᱟᱜ ᱥᱮᱴᱮᱨ ᱦᱩᱭᱮᱱᱟ ᱟᱨ ᱱᱚᱛᱮ ᱫᱩᱲᱩᱵ ᱵᱟᱲᱟ ᱦᱩᱭ ᱠᱟᱱᱟ᱾ ᱟᱨ ᱦᱩᱰᱤᱧ ᱵᱟᱵᱟ ᱱᱩᱭ ᱦᱮᱡ ᱜᱚᱫ ᱟᱠᱟᱱᱟᱭ᱾ ᱵᱟᱵᱟ ᱠᱚ ᱦᱩᱱᱩ ᱦᱮᱡ ᱟᱠᱟᱱᱟᱭ ᱥᱟᱱᱟ, ᱟᱨ ᱚᱠᱟ ᱥᱮᱫ ᱪᱚ ᱦᱟᱹᱲᱩ ᱦᱮᱡ ᱟᱠᱟᱱᱟ᱾ ᱫᱚᱢᱮ ᱦᱩᱠ ᱦᱩᱠᱚᱜ ᱠᱟᱱᱟ, ᱟᱹᱰᱤ ᱵᱷᱩᱠᱞᱟ ᱢᱚᱴᱟ ᱟᱣᱟᱡᱽ ᱛᱮ ᱟᱸᱡᱚᱢᱚᱜ ᱠᱟᱱᱟ᱾ ᱱᱚᱰᱮ ᱜᱮ ᱛᱟᱦᱮᱱ ᱢᱮ᱾